ᱡᱚᱦᱟᱨ ᱜᱮ ᱥᱟᱱᱟᱢ ᱠᱚᱜᱮ ᱥᱟᱶᱛᱟᱞᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ᱾ ᱟᱨᱚ ᱛᱮᱦᱮᱧ ᱟᱯᱮ ᱠᱚ ᱛᱟᱞᱟᱛᱮ ᱵᱷᱤᱰᱤᱭᱳᱧ ᱟᱹᱜᱩ ᱥᱚᱫᱚᱨ ᱠᱮᱫᱟ, ᱦᱮᱸ ᱥᱮ᱾ ᱟᱨ ᱪᱮᱫᱟᱜ ᱟᱹᱰᱤ ᱫᱤᱱ ᱯᱚᱨᱮ ᱵᱷᱤᱰᱤᱭᱳ ᱟᱹᱜᱩ ᱦᱩᱭᱩᱜ ᱠᱟᱱᱟ, ᱚᱱᱟ ᱠᱟᱱᱟ ᱟᱹᱰᱤ ᱯᱨᱚᱵᱞᱮᱢ, ᱥᱮᱴ ᱠᱚ ᱨᱟᱹᱯᱩᱫ ᱪᱟᱵᱟ ᱟᱠᱟᱱᱟ, ᱚᱱᱟ ᱠᱷᱟᱹᱛᱤᱨ ᱵᱷᱤᱰᱤᱭᱳ ᱠᱚ ᱵᱟᱝ ᱵᱮᱱᱟᱣ ᱫᱟᱲᱮ ᱦᱩᱭᱩᱜ ᱠᱟᱱᱟ᱾ ᱟᱨ ᱱᱤᱛᱚᱜ ᱵᱮᱱᱟᱣ ᱦᱩᱭᱩᱜ ᱠᱟᱱᱟ, ᱫᱟᱫᱟ ᱛᱮ ᱵᱮᱱᱟᱣ ᱦᱩᱭᱩᱜ ᱠᱟᱱᱟ, ᱴᱷᱤᱠ ᱟᱪᱷᱮ᱾ ᱟᱨ ᱛᱮᱦᱮᱧ ᱫᱚ ᱵᱷᱤᱰᱤᱭᱳ ᱵᱚᱱ ᱵᱮᱱᱟᱣᱟ ᱢᱤᱫᱴᱮᱱ ᱰᱤᱥ ᱱᱟᱣᱟᱱᱟᱜ ᱠᱤᱨᱤᱧ ᱟᱹᱜᱩ ᱦᱩᱭ ᱠᱟᱱᱟ, ᱟᱨ ᱚᱱᱟ ᱠᱚᱵᱚᱱ ᱯᱷᱤᱴᱤᱝᱟ, ᱥᱤᱜᱽᱱᱮᱞ ᱵᱚᱱ ᱧᱟᱢᱟ, ᱦᱮᱸ ᱥᱮ᱾ ᱟᱨ ᱦᱚᱸᱜᱼᱚᱭ ᱯᱮ ᱧᱮᱞ ᱮᱫᱟ, ᱦᱚᱸᱜᱼᱚᱭ ᱱᱚᱣᱟ ᱦᱟᱛᱟᱣ ᱦᱩᱭ ᱠᱟᱱᱟ, ᱦᱮᱸ ᱥᱮ᱾ ᱦᱚᱸᱜᱼᱚᱭ ᱨᱤᱢᱳᱴ ᱠᱚ ᱢᱮᱱᱟᱜ ᱟᱠᱟᱫᱟ ᱡᱷᱚᱛᱚ᱾ ᱟᱨ ᱴᱤᱵᱷᱤ ᱠᱚ ᱚᱱᱛᱮ ᱯᱷᱟᱸᱠ ᱥᱮᱫ ᱩᱰᱩᱝ ᱦᱩᱭ ᱠᱟᱱᱟ᱾ ᱟᱨ ᱞᱟᱦᱟᱛᱮ ᱱᱚᱣᱟ ᱵᱷᱤᱰᱤᱭᱳᱠᱚᱱ ᱛᱟᱦᱮᱸ ᱠᱟᱱᱟ, ᱵᱷᱤᱰᱤᱭᱳᱠᱚᱱ ᱢᱟ ᱨᱟᱹᱯᱩᱫ ᱮᱱᱟ, ᱟᱫᱚ ᱚᱱᱟ ᱵᱟᱨᱮᱛᱮ ᱱᱟᱣᱟᱱᱟᱜ ᱜᱮ ᱦᱟᱛᱟᱣ ᱦᱩᱭᱱᱟ᱾ ᱟᱨ ᱱᱚᱜᱼᱚᱭ ᱪᱷᱟᱛᱟ ᱯᱮ ᱧᱮᱞ ᱮᱫᱟ, ᱦᱮᱸ ᱥᱮ, ᱱᱚᱜᱼᱚ ᱱᱟ ᱪᱷᱟᱛᱟ ᱯᱷᱤᱴᱤᱝ ᱦᱩᱭ ᱠᱟᱱᱟ ᱦᱟᱸᱜ, ᱟᱨ ᱚᱸᱰᱮ ᱜᱮ ᱥᱤᱜᱽᱱᱮᱞ ᱦᱟᱸᱜ ᱧᱟᱢ ᱦᱩᱭᱩᱜᱼᱟ᱾ ᱟᱨ ᱨᱤᱢᱤᱞ ᱦᱚᱸ ᱥᱟᱰᱮᱭᱮᱫᱟᱭ, ᱫᱟᱜ ᱢᱟ ᱦᱤᱡᱩᱜᱼᱟ ᱥᱮ ᱪᱮᱫ᱾ ᱱᱚᱜᱼᱚᱭ ᱨᱟᱹᱯᱩᱫ ᱴᱤᱵᱷᱤ ᱠᱚ ᱯᱷᱟᱸᱠ ᱥᱮᱫ ᱩᱰᱩᱝ ᱦᱩᱭ ᱠᱟᱱᱟ ᱟᱨᱠᱤ, ᱴᱷᱤᱠ ᱜᱮᱭᱟ᱾ ᱟᱫᱚ ᱪᱚᱞᱚ ᱛᱟᱦᱚᱞᱮ ᱱᱚᱣᱟ ᱵᱚᱱ ᱯᱷᱤᱴᱤᱝ ᱞᱮᱜᱮ, ᱟᱨ ᱪᱮᱫᱠᱟ ᱵᱚᱱ ᱯᱷᱤᱴᱤᱝ ᱮᱫᱟ ᱯᱩᱨᱟᱹ᱾ ᱟᱨ ᱮᱢᱚᱱ ᱵᱮᱯᱟᱨ, ᱚᱱᱟᱛᱤᱧ ᱞᱟᱹᱭ ᱟᱯᱮ ᱠᱟᱱᱟ ᱵᱷᱤᱰᱤᱭᱳ ᱛᱟᱞᱟ ᱛᱮᱜᱮ ᱦᱟᱸᱜ, ᱪᱮᱫ ᱦᱟᱸᱜ, ᱦᱮᱸ ᱥᱮ᱾ ᱪᱚᱞᱚ ᱛᱟᱦᱚᱞᱮ᱾ ᱦᱚᱸᱜᱼᱚᱭ ᱱᱚᱜᱼᱚ ᱱᱟ ᱫᱚᱯᱮ ᱧᱮᱞ ᱮᱫᱟ, ᱱᱚᱣᱟ ᱫᱚ ᱪᱷᱚᱵᱤ ᱰᱤᱥ ᱪᱷᱟᱛᱟ ᱞᱟᱭᱤᱱ ᱠᱟᱱᱟ, ᱦᱮᱸ ᱥᱮ, ᱠᱮᱵᱚᱞ ᱞᱟᱭᱤᱱ ᱠᱟᱱᱟ᱾ ᱱᱚᱸᱰᱮ ᱵᱚᱱ ᱞᱟᱜᱟᱣ ᱠᱮᱫᱟ, ᱦᱚᱸᱜᱼᱚᱭ ᱱᱚᱸᱰᱮ ᱵᱚᱱ ᱞᱟᱜᱟᱣᱟ᱾ ᱟᱨ ᱱᱚᱣᱟ ᱦᱚᱸ ᱦᱟᱱᱛᱮ ᱱᱟᱛᱮᱜ ᱠᱟᱱᱟ᱾ ᱱᱚᱸᱰᱮ ᱵᱚᱱ ᱞᱟᱜᱟᱣ ᱜᱚᱫ ᱠᱟᱜᱼᱟ ᱱᱚᱣᱟ, ᱦᱮᱸ ᱥᱮ, ᱱᱚᱣᱟ ᱞᱟᱜᱟᱣ ᱞᱮᱠᱷᱟᱱ ᱜᱮ ᱜᱟᱱᱚᱜᱼᱟ᱾ ᱟᱨ ᱱᱚᱣᱟ ᱪᱷᱟᱛᱟ ᱨᱮᱱᱟᱜ ᱵᱚᱱ ᱞᱟᱜᱟᱣ ᱠᱮᱫᱟ, ᱦᱮᱸ ᱥᱮ᱾ ᱛᱟᱨᱯᱚᱨ ᱱᱚᱣᱟ ᱫᱚ ᱦᱟᱸᱜ ᱠᱟᱨᱮᱱᱴ ᱞᱟᱭᱤᱱ ᱨᱮᱵᱚᱱ ᱞᱟᱜᱟᱣᱟ, ᱴᱷᱤᱠ ᱜᱮᱭᱟ, ᱚᱱᱟ ᱫᱚ ᱟᱹᱣᱨᱤ ᱵᱚᱱ ᱟᱹᱜᱩᱭᱟ ᱦᱟᱸᱜ᱾ ᱱᱚᱣᱟ ᱫᱚ ᱥᱟᱥᱟᱝᱟᱜ ᱥᱟᱥᱟᱝᱟᱜ, ᱟᱨᱟᱜᱟᱜ ᱟᱨᱟᱜᱟᱜ, ᱯᱩᱸᱰᱟᱜ ᱯᱩᱸᱰᱟᱜ, ᱚᱱᱠᱟ ᱜᱮᱵᱚᱱ ᱞᱟᱜᱟᱣ ᱜᱚᱫ ᱠᱟᱜᱼᱟ, ᱦᱮᱸ ᱥᱮ᱾ ᱱᱚᱣᱟ ᱞᱟᱜᱟᱣ ᱞᱮᱜᱮ᱾ ᱱᱚᱣᱟ ᱞᱟᱜᱟᱣ ᱯᱷᱤᱴᱤᱝ ᱠᱮᱫᱟ ᱵᱚᱱ, ᱱᱤᱛᱚᱜ ᱫᱚ ᱠᱟᱨᱮᱱᱴ ᱞᱟᱭᱤᱱ ᱵᱚᱱ ᱟᱹᱜᱩᱭᱟ᱾ ᱦᱮᱸ ᱥᱮ, ᱱᱤᱛᱚᱜ ᱫᱚ ᱠᱟᱨᱮᱱᱴ ᱞᱟᱭᱤᱱ ᱵᱚᱱ ᱞᱟᱜᱟᱣ ᱜᱚᱫ ᱠᱟᱜᱼᱟ ᱦᱟᱸᱜ᱾ ᱞᱟᱜᱟᱣ ᱠᱮᱫᱟ᱾ ᱦᱮᱸ ᱥᱮ᱾ ᱱᱤᱛᱚᱜ ᱯᱮ ᱧᱮᱞ ᱫᱟᱲᱮᱭᱟᱜ ᱠᱟᱱᱟ, ᱴᱤᱵᱷᱤ ᱪᱟᱹᱞᱩ ᱟᱠᱟᱱᱟ, ᱦᱮᱸ ᱥᱮ᱾ ᱟᱨ ᱪᱟᱹᱞᱩ ᱟᱠᱟᱱᱟ, ᱠᱤᱱᱛᱩ ᱪᱷᱚᱵᱤ ᱫᱚ ᱵᱟᱹᱱᱩᱜ ᱠᱚᱣᱟ, ᱧᱮᱞᱮᱫ ᱜᱮᱭᱟ ᱯᱮ᱾ ᱟᱨ ᱱᱤᱛᱚᱜ ᱪᱷᱟᱛᱟ ᱨᱤᱧ ᱫᱮᱡᱚᱜᱼᱟ, ᱚᱸᱰᱮ ᱪᱷᱟᱛᱟ ᱴᱷᱮᱱᱤᱧ ᱫᱮᱡᱚᱜᱼᱟ, ᱚᱸᱰᱮ ᱪᱷᱟᱛᱟ ᱠᱟᱹᱴᱤᱡ ᱤᱧ ᱟᱹᱪᱩᱨᱟ, ᱥᱤᱜᱽᱱᱮᱞ ᱧᱟᱢ ᱞᱮᱠᱷᱟᱱ ᱜᱮ ᱮᱠᱩᱨᱮᱴ ᱯᱩᱨᱟᱹ ᱪᱷᱚᱵᱤ ᱡᱷᱟᱠᱟᱡᱷᱟᱠ ᱦᱤᱡᱩᱜᱼᱟ, ᱦᱮᱸ ᱥᱮ᱾ ᱦᱚᱸᱜᱼᱚᱭ ᱯᱮ ᱧᱮᱞᱮᱫ ᱜᱮᱭᱟ ᱛᱚ, ᱥᱤᱜᱽᱱᱮᱞ not available ᱚᱞ ᱨᱟᱠᱟᱵ ᱠᱟᱱᱟ, ᱦᱮᱸ ᱥᱮ᱾ ᱛᱟᱨ ᱢᱟᱱᱮ ᱥᱤᱜᱽᱱᱮᱞ ᱵᱟᱹᱱᱩᱜ ᱟᱠᱟᱫᱟ᱾ ᱴᱷᱤᱠ ᱜᱮᱭᱟ, ᱪᱚᱞᱚ ᱵᱚᱱ ᱫᱮᱡ ᱞᱮᱱ ᱜᱮ᱾ ᱱᱤᱛᱚᱜ ᱫᱚ ᱱᱚᱜᱼᱚᱭ ᱟᱞᱮᱭᱤᱡ ᱠᱤᱴᱤ ᱠᱮᱢᱮᱨᱟᱢᱮᱱ ᱛᱟᱞᱮᱭᱟ, ᱴᱷᱤᱠ ᱜᱮᱭᱟ᱾ ᱞᱟᱲᱟ ᱞᱟᱲᱟ ᱛᱤᱧ ᱞᱟᱸᱜᱟ ᱪᱟᱵᱟᱭᱮᱱᱟ᱾ ᱥᱤᱸᱜᱮᱞ ᱜᱮ ᱵᱟᱹᱧ ᱦᱮᱡ ᱦᱚᱪᱚ ᱫᱟᱲᱮᱭᱟᱜ ᱠᱟᱱᱟ, ᱮᱢᱚᱱ ᱵᱮᱯᱟᱨ ᱵᱟᱝ᱾ ᱟᱨ ᱡᱟ ᱫᱟᱜ ᱦᱮᱡ ᱮᱱᱟ ᱥᱮ, ᱠᱚᱴᱷᱤᱱ ᱫᱟᱜ ᱠᱮᱫᱟ, ᱚᱱᱟ ᱰᱤᱥ ᱢᱟ ᱯᱷᱤᱴᱤᱝ ᱵᱟᱝ ᱜᱟᱱ ᱞᱮᱱᱟ, ᱥᱤᱸᱜᱮᱞ ᱦᱚᱸ ᱟᱹᱜᱩ ᱵᱟᱝ ᱜᱟᱱ ᱞᱮᱱᱟ, ᱪᱮᱫ ᱯᱮ ᱞᱮᱠᱟ᱾ ᱟᱨ ᱴᱷᱤᱠ ᱜᱮᱭᱟ, ᱪᱚᱞᱚ ᱛᱟᱦᱚᱞᱮ ᱱᱤᱛᱚᱜ ᱫᱚ ᱱᱤᱭᱟᱹ ᱫᱷᱟᱹᱵᱤᱡ ᱜᱮ, ᱟᱫᱚ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ ᱦᱟᱸᱜ᱾ ᱟᱨ ᱫᱚᱢᱮ ᱫᱟᱜ ᱮᱫᱟ ᱟᱞᱮ ᱥᱮᱫ, ᱧᱮᱞ ᱫᱟᱯᱮ ᱛᱚ ᱦᱟᱸᱜ ᱪᱮᱫᱠᱟ ᱫᱟᱜ ᱮ ᱡᱚᱨᱚᱭᱮᱫᱟᱭ, ᱦᱮᱸ ᱥᱮ᱾ ᱴᱷᱤᱠ ᱜᱮᱭᱟ᱾